ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱥᱳᱢᱵᱟᱨ, ᱢᱚᱝᱜᱚᱞ, ᱵᱩᱫᱷᱵᱟᱨ, ᱜᱩᱨᱩᱵᱟᱨ, ᱥᱩᱠᱩᱨ, ᱥᱚᱱᱤ, ᱨᱚᱵᱤ᱾ ᱵᱟᱧᱪᱟᱣ ᱠᱟᱹᱫᱤᱧ ᱢᱮ, ᱵᱟᱧᱪᱟᱣ ᱠᱟᱹᱫᱤᱧ ᱢᱮ, ᱜᱩᱨᱩ ᱟᱭᱳ᱾ ᱜᱩᱨᱩ, ᱜᱩᱨᱩ, ᱜᱩᱨᱩ᱾ ᱱᱩᱭ, ᱮ ᱜᱩᱨᱩ ᱟᱭᱳ᱾ ᱭᱳ, ᱭᱳ, ᱭᱳ᱾ ᱤᱧ ᱫᱚ ᱩᱱᱤ ᱜᱟᱱᱰᱟ ᱴᱷᱮᱱᱤᱧ ᱡᱟᱶᱟᱭᱚᱜᱼᱟ᱾ ᱪᱮᱫ ᱪᱟᱹᱞᱩ ᱟᱠᱟᱱᱟ, ᱦᱮᱸ? ᱟᱨ ᱟᱹᱵᱤᱱ ᱤᱧ ᱦᱚᱯᱚᱱ ᱮᱨᱟ ᱫᱚ ᱪᱮᱫᱟᱜ ᱠᱩᱫᱟᱹᱣ ᱟᱠᱟᱫ ᱵᱤᱱᱟ? ᱜᱩᱨᱩ ᱟᱭᱳ, ᱵᱩᱡᱷᱟᱹᱣ ᱪᱮ? ᱦᱮᱸ᱾ ᱚᱱᱮ ᱡᱮ ᱨᱟᱱ ᱮᱢᱟᱜ ᱞᱤᱧ ᱫᱚᱢ᱾ ᱦᱮᱸ᱾ ᱚᱱᱮ ᱡᱮ ᱚᱱᱟ ᱪᱮᱫ ᱪᱷᱚᱠ ᱭᱟ ᱚᱱᱟ ᱨᱮᱱᱟᱜ? ᱩᱵ, ᱵᱟᱨ ᱪᱷᱚᱠ᱾ ᱵᱟᱨ ᱪᱷᱚᱠ, ᱵᱟᱨ ᱪᱷᱚᱠ᱾ ᱵᱟᱨ ᱪᱷᱚᱠ ᱨᱮ ᱯᱩᱨᱟᱹ ᱞᱤᱧ ᱡᱚᱲ ᱫᱷᱟᱣ ᱟᱫᱮᱭᱟ ᱱᱩᱭ ᱜᱮ᱾ ᱤᱧ ᱫᱚ ᱱᱩᱭ ᱞᱮᱫᱽᱨᱟ ᱴᱷᱮᱱᱤᱧ ᱡᱟᱶᱟᱭᱚᱜᱼᱟ᱾ ᱵᱟᱝᱟ, ᱵᱟᱝᱟ, ᱩᱱᱤ ᱜᱟᱱᱰᱟ ᱴᱷᱮᱱᱤᱧ ᱡᱟᱶᱟᱭᱚᱜᱼᱟ᱾ ᱚᱱᱮ ᱱᱩᱭ ᱜᱮ ᱟᱞᱮ ᱱᱚᱵᱚᱢ ᱠᱞᱟᱥ ᱨᱮ ᱚᱞᱚᱜ ᱠᱟᱱᱟ᱾ ᱮ ᱵᱟᱯ ᱨᱮ, ᱞᱟᱹᱴᱤᱡ ᱫᱚ ᱮᱠᱞᱟ ᱜᱮ ᱛᱮᱦᱮᱧ ᱫᱚ ᱰᱟᱝᱨᱤ ᱜᱩᱯᱤ ᱦᱮᱡ ᱟᱠᱟᱱᱟᱭ᱾ ᱴᱷᱤᱠ ᱱᱤᱭᱟᱹ ᱚᱠᱛᱚ ᱨᱮᱜᱮ ᱪᱟᱞᱟᱣ ᱠᱟᱛᱮ ᱵᱮᱥ ᱴᱷᱤᱠᱤᱧ ᱠᱩᱞᱤᱭᱮᱭᱟ, ᱠᱩᱥᱤᱭᱟᱹᱧ ᱠᱟᱱᱟᱢ ᱥᱮ ᱵᱟᱝᱟ? ᱫᱤᱱ ᱜᱮ ᱠᱚᱭᱚᱜᱟᱭ, ᱫᱷᱩᱞᱩᱯᱟᱹᱧᱟᱭ, ᱤᱧ ᱦᱚᱧ ᱠᱚᱭᱚᱜᱟ, ᱫᱷᱩᱞᱩᱯᱟᱹᱧ, ᱮᱱᱛᱮ ᱨᱮᱦᱚᱸ ᱢᱚᱱᱮᱨ ᱠᱟᱛᱷᱟ ᱜᱮ ᱵᱟᱹᱧ ᱥᱚᱫᱚᱨ ᱫᱟᱲᱮᱭᱟᱜ ᱠᱟᱱᱟ᱾ ᱵᱚᱛᱚᱨ ᱱᱟᱥᱮᱱᱟᱜ ᱛᱟᱦᱮᱱ ᱠᱟᱱᱟ ᱠᱚᱲᱟᱢ ᱵᱷᱤᱛᱤᱨ ᱨᱮ᱾ ᱛᱮᱦᱮᱧ ᱫᱚ ᱮᱠᱞᱟᱧ ᱧᱟᱢ ᱠᱟᱫᱮᱭᱟ, ᱱᱩᱭ ᱞᱟᱹᱴᱤᱡ ᱫᱚ ᱵᱷᱟᱹᱜᱤ ᱴᱷᱤᱠ ᱛᱮᱦᱮᱧ ᱫᱚᱧ ᱮᱢᱟᱭᱟ᱾ ᱴᱷᱤᱠ ᱠᱟᱛᱷᱟ, ᱦᱟᱯᱮᱧ ᱪᱟᱞᱟᱣ ᱞᱮᱱ ᱜᱮ᱾ ᱟᱲᱟᱜ ᱤᱧ ᱢᱮ᱾ ᱪᱤᱠᱟᱹ ᱵᱟᱲᱟᱧ ᱠᱟᱱ ᱪᱚ? ᱮ ᱞᱟᱹᱴᱤᱡ, ᱛᱮᱦᱮᱧ ᱫᱚ ᱮᱠᱞᱟ ᱜᱮ ᱰᱟᱹᱝᱨᱤ ᱜᱩᱯᱤ ᱫᱚᱢ ᱦᱮᱡ ᱟᱠᱟᱱᱟ ᱵᱟ? ᱦᱳᱭ᱾ ᱟᱢ ᱫᱚ ᱚᱠᱟᱛᱮᱢ ᱦᱮᱡ ᱟᱠᱟᱱ ᱛᱮ? ᱚᱠᱟᱛᱤᱧ ᱦᱮᱡ ᱟᱠᱟᱱᱟ? ᱱᱩᱭ ᱞᱮᱫᱷᱨᱟ ᱚᱠᱟᱛᱮ ᱦᱮᱡ ᱟᱠᱟᱱᱟᱭ ᱵᱟᱢ ᱴᱷᱤᱠᱟᱹ ᱫᱟᱲᱮᱭᱟᱜ ᱠᱟᱱᱟ ᱵᱟ? ᱦᱮᱸ? ᱪᱮᱫᱟᱜ ᱮᱢ ᱦᱮᱡ ᱮᱱᱟ ᱟᱫᱚ? ᱚᱠᱟ ᱪᱤᱠᱟᱹᱭᱮᱱᱟ ᱟᱫᱚ? ᱪᱮ ᱟᱯᱮ ᱟᱹᱛᱩ ᱨᱮᱫᱚ ᱵᱟᱠᱚ ᱦᱮᱡ ᱦᱚᱪᱚᱣᱟᱜ ᱠᱟᱱᱟ ᱥᱮ ᱪᱮᱫ? ᱦᱮᱡ ᱮᱱᱟᱢ ᱵᱮᱥ ᱮᱱᱟ᱾ ᱦᱮᱸ᱾ ᱚᱠᱟ ᱥᱮᱫ ᱛᱮᱢ ᱦᱮᱡ ᱮᱱᱟ? ᱜᱟᱰᱟ ᱫᱚᱱ ᱯᱟᱨᱚᱢ ᱟᱛᱮ᱾ ᱜᱟᱰᱟ ᱫᱚᱱ ᱯᱟᱨᱚᱢ ᱟᱛᱮ? ᱦᱳᱭ᱾ ᱟᱫᱚ? ᱟᱫᱚ ᱪᱮᱫ ᱠᱷᱟᱹᱛᱤᱨᱮᱢ ᱦᱮᱡ ᱟᱠᱟᱱᱟ, ᱢᱟᱥᱮ ᱞᱟᱹᱭ ᱢᱮ? ᱪᱮᱫ ᱠᱷᱟᱹᱛᱤᱨ? ᱟᱢ ᱥᱟᱞᱟᱜ ᱨᱚᱯᱚᱲᱚᱜ ᱵᱟᱠᱷᱨᱟ ᱜᱤᱧ ᱦᱮᱡ ᱟᱠᱟᱱᱟ᱾ ᱤᱧ ᱫᱚ ᱟᱢ ᱥᱟᱞᱟᱜ ᱫᱚ ᱵᱟᱹᱧ ᱨᱚᱯᱚᱲᱟ᱾ ᱵᱟᱢ ᱨᱚᱯᱚᱲᱟ? ᱦᱟᱱᱮ ᱩᱭᱦᱟᱹᱨ ᱢᱮ, ᱦᱟᱱᱮ ᱡᱮ ᱚᱥᱴᱚᱢ ᱠᱞᱟᱥ ᱨᱮ ᱚᱠᱟ ᱞᱮᱠᱟ ᱞᱟᱝ ᱠᱟᱛᱷᱟᱜ ᱠᱟᱱ ᱛᱟᱦᱮᱸᱜᱼᱟ, ᱦᱤᱲᱤᱧ ᱪᱟᱵᱟ ᱠᱮᱜ ᱟᱢ ᱡᱚᱛᱚ᱾ ᱤᱧ ᱫᱚ ᱚᱱᱟ ᱠᱟᱛᱷᱟ ᱠᱚᱫᱚ ᱪᱮᱫ ᱦᱚᱸ ᱵᱟᱹᱧ ᱩᱭᱦᱟᱹᱨ ᱟᱠᱟᱫᱼᱟ᱾ ᱵᱟᱭ ᱩᱭᱦᱟᱹᱨ ᱠᱟᱜᱼᱟ᱾ ᱟᱢ ᱪᱮᱫᱟᱜ ᱮᱢ ᱦᱮᱡ ᱮᱱᱟ? ᱪᱮᱫ ᱠᱷᱟᱹᱛᱤᱨ ᱮᱢ ᱦᱮᱡ ᱮᱱᱟ? ᱚᱸᱰᱮ ᱤᱧ ᱢᱟᱨᱟᱝ ᱵᱟ ᱛᱟᱹᱠᱤᱱ ᱠᱤᱱ ᱛᱩᱯᱩᱱ ᱠᱟᱱᱟ ᱜᱟᱰᱟ ᱨᱮ, ᱦᱚᱦᱚ ᱠᱤᱱ ᱧᱮᱞᱟᱢ? ᱟᱢ ᱢᱟᱨᱟᱝ ᱵᱟ ᱛᱟᱹᱠᱤᱱ? ᱟᱫᱚ? ᱩᱱᱤ ᱯᱩᱴᱩᱨ ᱯᱩᱴᱩᱨ ᱦᱟᱲᱟᱢ ᱫᱚ ᱟᱢ ᱢᱟᱨᱟᱝ ᱵᱟ ᱠᱟᱱᱟ? ᱦᱳᱭ᱾ ᱦᱮᱸ, ᱩᱱᱤ ᱜᱮ ᱠᱩᱞᱤᱧ ᱠᱟᱱᱟᱭ, "ᱵᱟᱹᱵᱩ, ᱚᱠᱟᱛᱮᱭᱟᱢ ᱪᱟᱞᱟᱜ ᱠᱟᱱᱟ?" ᱤᱧ ᱞᱟᱹᱭ ᱟᱹᱧ, "ᱤᱭᱟᱹ, ᱫᱚᱠᱟᱱ", ᱚᱱᱠᱟᱧ ᱢᱮᱛᱟ ᱫᱮᱭᱟ, ᱵᱩᱡᱷᱟᱹᱣ᱾ ᱫᱚᱠᱟᱱ᱾ ᱟᱞᱮ ᱟᱹᱛᱩ ᱨᱮ ᱩᱱᱤ ᱫᱚᱠᱟᱱ ᱵᱟᱞᱟ ᱜᱚᱡ ᱮᱱᱟᱭ ᱥᱮ, ᱚᱱᱟ ᱠᱷᱟᱹᱛᱤᱨ ᱟᱯᱮ ᱟᱹᱛᱩᱧ ᱦᱮᱡ ᱟᱠᱟᱱᱟ, ᱫᱚᱠᱟᱱ᱾ ᱫᱚᱠᱟᱱ ᱞᱮᱠᱟᱛᱮᱢ ᱯᱟᱨᱚᱢ ᱮᱱᱟ ᱚᱱᱠᱟᱧ ᱛᱚ? ᱤᱭᱟᱹ, ᱟᱸᱡᱚᱢ ᱢᱮᱥᱮ, ᱤᱭᱟᱹ᱾ ᱪᱮᱫ? ᱤᱧ ᱴᱷᱮᱱ ᱡᱟᱶᱟᱭᱚᱜ ᱢᱮᱥᱮ᱾ ᱦᱮᱸ, ᱞᱟᱹᱴᱤᱡ᱾ ᱡᱟᱶᱟᱭ? ᱦᱳᱭ᱾ ᱟᱢ ᱞᱮᱫᱷᱨᱟ ᱫᱚ ᱛᱤᱥ ᱦᱚᱸ ᱵᱟᱢ ᱥᱩᱫᱷᱨᱟᱹᱜᱼᱟ᱾ ᱩᱱ ᱡᱚᱠᱷᱟ ᱦᱚᱸ ᱤᱥᱠᱩᱞ ᱨᱮ ᱯᱟᱲᱦᱟᱜ ᱡᱚᱠᱷᱟ ᱚᱱᱠᱟ ᱜᱮᱢ ᱦᱟᱨᱠᱮᱛ ᱠᱤᱫᱤᱧᱟ, ᱟᱨ ᱱᱤᱛᱚᱜ ᱦᱚᱸ ᱚᱱᱠᱟ ᱜᱮᱢ ᱯᱟᱸᱡᱟ ᱵᱟᱲᱟᱧ ᱠᱟᱱᱟ᱾ ᱟᱫᱚ ᱤᱧ ᱴᱷᱮᱱ ᱵᱟᱢ ᱡᱟᱶᱟᱭᱚᱜᱼᱟ? ᱵᱟᱝᱟ, ᱤᱧ ᱫᱚ ᱵᱟᱹᱧ ᱡᱟᱶᱟᱭᱚᱜᱼᱟ᱾ ᱛᱤᱥᱮᱢ ᱡᱟᱶᱟᱭᱚᱜ ᱛᱮ ᱟᱫᱚ? ᱤᱧ ᱵᱟ? ᱦᱳᱭ᱾ ᱤᱧ ᱞᱟᱹᱭ ᱠᱟᱜᱼᱟ, ᱦᱮᱸ᱾ 10 ᱠᱞᱟᱥ ᱤᱧ ᱯᱟᱥ ᱞᱮᱠᱷᱟᱱ, ᱦᱮᱸ᱾ ᱤᱧ ᱫᱚᱠᱚ ᱡᱟᱶᱟᱭᱤᱧᱟ᱾ 10 ᱠᱞᱟᱥ ᱜᱩᱞᱤ ᱢᱟᱨ, ᱱᱚᱵᱚᱢ ᱠᱞᱟᱥ ᱨᱮ ᱥᱚᱝᱥᱟᱨ ᱞᱮᱠᱷᱟᱱ ᱛᱤᱧ ᱪᱚ᱾ ᱟᱞᱟᱝ ᱫᱚ ᱱᱚᱣᱟ ᱱᱚᱵᱚᱢ ᱯᱟᱥ ᱯᱚᱨᱮ ᱜᱮᱞᱟᱝ ᱡᱟᱶᱟᱭᱚᱜᱼᱟ᱾ ᱦᱮᱸ? ᱱᱚᱵᱚᱢ ᱠᱞᱟᱥ ᱯᱚᱨᱮ ᱜᱮ᱾ ᱵᱟᱝᱟ, ᱵᱟᱝᱟ, ᱤᱧ ᱫᱚ ᱵᱟᱹᱧ ᱡᱟᱶᱟᱭᱚᱜᱼᱟ᱾ ᱦᱮᱸ? ᱵᱟᱢ ᱡᱟᱶᱟᱭᱚᱜᱼᱟ? ᱵᱟᱝᱟ᱾ 10 ᱠᱞᱟᱥ? ᱦᱮᱸ, 10 ᱠᱞᱟᱥ ᱛᱮᱢᱟᱧ ᱦᱟᱲᱟᱢ ᱪᱟᱵᱟᱜᱼᱟ ᱪᱮᱛᱟ? ᱦᱮᱸ? ᱦᱟᱲᱟᱢᱮᱱ ᱨᱮᱦᱚᱸᱢ ᱤᱧ ᱫᱚ 10 ᱠᱞᱟᱥ ᱜᱮ᱾ 10 ᱠᱞᱟᱥ? ᱟᱫᱚ ᱛᱮᱦᱮᱧ ᱫᱚ ᱦᱩᱸ ᱫᱚ ᱵᱟᱢ ᱞᱟᱹᱭᱟ ᱛᱚᱵᱮ? ᱵᱟᱝ᱾ ᱵᱟᱢ ᱯᱚᱴᱟᱜ ᱜᱮᱭᱟ? ᱟᱢ ᱫᱚ ᱱᱚᱰᱮ ᱟᱞᱚᱢ ᱢᱩᱨᱤᱭᱟ ᱛᱚ, ᱞᱚᱜᱚᱱ ᱩᱴᱷᱟᱹᱣ ᱡᱚᱝᱟᱜ ᱢᱮ᱾ ᱡᱟᱦᱟᱸᱭ ᱠᱚᱠᱚ ᱧᱮᱞ ᱢᱮᱭᱟ ᱮᱱᱠᱷᱟᱱ ᱫᱟᱞ ᱢᱮᱭᱟ ᱠᱚ, ᱵᱟᱰᱟᱭᱟᱢ ᱥᱮ? ᱟᱨ ᱵᱟᱝᱠᱷᱟᱱ ᱫᱚ? ᱫᱟᱞ ᱢᱮᱭᱟ ᱠᱚ᱾ ᱫᱟᱞᱤᱧᱟ ᱠᱚ ᱵᱟ? ᱮ, ᱞᱟᱹᱴᱤ, ᱞᱟᱹᱴᱤ᱾ ᱪᱮᱫ? ᱪᱚᱞᱚ ᱥᱮ, ᱪᱚᱞᱚ᱾ ᱵᱟᱝᱟ, ᱟᱭᱳ ᱵᱟᱵᱟ, ᱤᱫᱤ ᱢᱤᱭᱟᱹᱧ ᱟᱞᱮ᱾ ᱤᱧ ᱫᱚ ᱵᱟᱹᱧ ᱪᱮᱱᱟ ᱯᱮᱲᱟ ᱫᱚ᱾ ᱦᱮᱸ? ᱵᱟᱝᱟ᱾ ᱪᱟᱞᱟᱜ ᱢᱮ ᱫᱩ᱾ ᱪᱟᱞᱟᱜ ᱦᱟᱯᱮ, ᱢᱮ ᱫᱩ᱾ ᱦᱟᱯᱮᱧ ᱪᱟᱞᱟᱜ ᱠᱟᱱᱟ, ᱦᱟᱯᱮ᱾ ᱟᱞᱚᱢ ᱦᱩᱨᱤ ᱵᱟᱲᱟᱭᱟ, ᱚᱠᱚᱭ ᱠᱚᱠᱚ ᱟᱸᱡᱚᱢ ᱞᱟᱝᱟ, ᱦᱟᱯᱮᱧ ᱯᱚᱴᱚᱢ ᱧᱚᱜ ᱞᱮᱱ᱾ ᱵᱷᱟᱹᱜᱤ ᱴᱷᱤᱠ ᱯᱚᱴᱚᱢᱚᱜ ᱢᱮ᱾ ᱭᱟ, ᱨᱮᱵᱮᱱ ᱠᱚᱜ ᱢᱮᱥᱮ, ᱞᱟᱹᱴᱤ᱾ ᱟᱢ ᱞᱮᱫᱷᱨᱟ ᱫᱚ, ᱦᱮᱸ? ᱩᱴᱷᱟᱹᱜ ᱢᱮ ᱞᱚᱜᱚᱱ᱾ ᱩᱴᱷᱟᱹᱜ ᱠᱟᱹᱱᱟᱹᱧ᱾ ᱭᱟ, 10 ᱠᱞᱟᱥ ᱢᱟ ᱟᱹᱰᱤ ᱫᱤᱱ ᱫᱚ, ᱟᱨᱦᱚᱸ ᱢᱤᱫ ᱥᱮᱨᱢᱟ᱾ ᱢᱤᱫ ᱥᱮᱨᱢᱟ ᱨᱮᱦᱚᱸ ᱤᱧ ᱫᱚ 10 ᱠᱞᱟᱥ ᱯᱟᱥ ᱠᱟᱛᱮ ᱜᱤᱧ ᱪᱮᱞᱮ ᱡᱟᱶᱟᱭᱚᱜᱼᱟ᱾ ᱢᱮᱫ ᱦᱚᱸ ᱧᱮᱞ ᱴᱷᱤᱠᱟᱹᱜ ᱠᱟᱱ ᱛᱤᱧ᱾ ᱵᱟᱝ᱾ ᱪᱟᱞᱟᱜ ᱢᱮ᱾ ᱭᱟ, ᱦᱚᱨ ᱫᱚ ᱚᱠᱟ ᱥᱮᱫ? ᱞᱚᱜᱚᱱ ᱪᱟᱞᱟᱜ ᱢᱮ᱾ ᱭᱟ, ᱦᱚᱨ ᱫᱚ ᱚᱠᱟ ᱥᱮᱫ? ᱱᱚᱛᱮ, ᱱᱚᱛᱮ᱾ ᱛᱷᱤᱨᱚᱜ ᱢᱮ, ᱚᱸᱰᱮ ᱦᱚᱲ ᱠᱚᱠᱚ ᱟᱸᱡᱚᱢᱟ, ᱚᱱᱛᱮ ᱨᱮ ᱵᱟᱢ ᱧᱮᱞᱚᱜ ᱠᱟᱱᱟ, ᱩᱱᱠᱩ ᱢᱮᱱᱟᱜ ᱠᱚᱣᱟ᱾ ᱟᱪᱪᱷᱟ, ᱢᱟ ᱫᱩᱲᱩᱵ ᱢᱮᱥᱮ, ᱫᱩᱲᱩᱵ, ᱱᱚᱰᱮ ᱫᱩᱲᱩᱵ ᱢᱮᱥᱮ᱾ ᱟᱲᱟᱜ ᱤᱧ ᱢᱮ᱾ ᱫᱩᱲᱩᱵ ᱢᱮ᱾ ᱪᱮᱫ ᱠᱟᱛᱷᱟ, ᱢᱟ ᱞᱟᱹᱭ ᱢᱮ᱾ ᱚᱱᱛᱮ ᱨᱮ ᱦᱚᱲ ᱠᱚᱠᱚ ᱟᱸᱡᱚᱢ ᱠᱷᱟᱹᱛᱤᱨ ᱛᱮᱧ ᱛᱩᱞ ᱟᱹᱜᱩ ᱠᱮᱫ ᱢᱮᱛᱮ ᱱᱚᱛᱮ ᱨᱮ ᱮᱠᱞᱟ ᱨᱤᱧ ᱨᱚᱯᱚᱲ ᱤᱧ ᱟᱹᱜᱩ ᱟᱠᱟᱫ ᱢᱮᱭᱟ᱾ ᱚᱱᱛᱮ ᱥᱟᱦᱟ ᱧᱚᱜ ᱠᱟᱛᱮ ᱨᱚᱲ ᱢᱮᱥᱮ, ᱪᱮᱫ ᱵᱟᱹᱧ ᱟᱸᱡᱚᱢ ᱧᱟᱢᱮᱫᱼᱟ? ᱵᱟᱝᱟ, ᱤᱧ ᱫᱚ ᱱᱚᱰᱮ ᱜᱤᱧ ᱫᱩᱲᱩᱵᱼᱟ᱾ ᱦᱤᱞᱟᱹᱣ ᱦᱤᱡᱩᱜ ᱠᱟᱱᱟᱭ᱾ ᱟᱫᱚ ᱟᱵᱚ ᱫᱚ ᱥᱠᱩᱞ ᱨᱮᱫᱚ ᱱᱚᱝᱠᱟ ᱥᱩᱨ ᱥᱩᱨ ᱫᱚ ᱵᱟᱵᱚ ᱫᱩᱲᱩᱵ ᱠᱟᱱ ᱛᱟᱦᱮᱸᱫ᱾ ᱥᱠᱩᱞ ᱠᱟᱛᱷᱟ ᱫᱚ ᱵᱷᱤᱱᱟᱹ, ᱱᱚᱰᱮ ᱫᱚ ᱵᱷᱤᱱᱟᱹ᱾ ᱟᱢ ᱫᱚ ᱪᱮᱫ ᱤᱧ ᱡᱟᱶᱟᱭ ᱠᱟᱱᱛᱮ ᱯᱤᱲᱟᱹ ᱜᱚᱫᱚᱜ ᱠᱟᱱ ᱫᱚ? ᱟᱢ ᱡᱟᱶᱟᱭ ᱦᱩᱭᱩᱜ ᱫᱚ᱾ ᱤᱧ ᱡᱟᱶᱟᱭ ᱦᱩᱭᱩᱜ ᱟᱢ? ᱟᱫᱚ? ᱵᱟᱢ ᱦᱩᱭ ᱠᱟᱱᱟ ᱛᱚ᱾ ᱵᱟᱹᱧ ᱦᱩᱭ ᱠᱟᱱᱟ᱾ ᱟᱢ ᱥᱠᱩᱞ ᱠᱷᱚᱱ ᱞᱟᱹᱭ ᱞᱟᱹᱭ ᱛᱮ ᱤᱧ ᱚᱸᱰᱮ ᱵᱟᱹᱧ ᱞᱟᱹᱭ ᱫᱟᱲᱮᱭᱟᱢ ᱠᱟᱱ ᱛᱟᱦᱮᱸᱫ, ᱵᱟᱲᱟᱭᱟᱢ᱾ ᱛᱮᱦᱮᱧ ᱮᱠᱞᱟᱧ ᱧᱮᱞ ᱠᱮᱫ ᱢᱮᱭᱟ, ᱚᱱᱟ ᱠᱷᱟᱹᱛᱤᱨ ᱱᱚᱛᱮᱧ ᱛᱩᱞᱟᱹᱣ ᱠᱮᱫ ᱛᱮ ᱢᱤᱫ ᱫᱷᱟᱨᱮ ᱨᱤᱧ ᱞᱟᱹᱭᱟᱢ ᱠᱟᱱᱟ, ᱟᱢᱤᱧ ᱠᱩᱥᱤᱭᱟᱢ ᱠᱟᱹᱱᱟᱹᱧ, ᱵᱟᱯᱞᱟᱜᱼᱟ᱾ ᱤᱥ, ᱱᱟᱥᱮ ᱫᱚ ᱞᱟᱡᱟᱜ ᱢᱮᱥᱮ᱾ ᱱᱮᱛᱟᱨ ᱦᱚᱸ ᱟᱞᱮ ᱥᱟᱞᱟᱜ ᱜᱮ ᱱᱚᱵᱚᱢ ᱠᱞᱟᱥ ᱨᱮᱜᱮᱢ ᱯᱟᱲᱦᱟᱜ ᱠᱟᱱᱟ᱾ ᱫᱟᱹᱲᱦᱤ ᱢᱟ ᱜᱚᱴᱟ ᱚᱢᱚᱱ ᱠᱟᱜ ᱢᱮ, ᱟᱨᱚ ᱵᱚᱦᱚᱜ ᱩᱵ ᱠᱚᱦᱚᱸ ᱯᱟᱹᱱᱰᱩ ᱪᱟᱵᱟ ᱟᱠᱟᱱ ᱛᱟᱢᱟ᱾ ᱩᱱᱤ ᱡᱮ ᱩᱱᱤ ᱥᱚᱥᱴᱚ ᱠᱞᱟᱥ ᱜᱩᱞᱴᱷᱩ ᱴᱩᱰᱩ, ᱩᱱᱤ ᱢᱟ ᱜᱚᱴᱟ ᱚᱢᱚᱱ ᱠᱟᱣᱫᱮᱭᱟ᱾ ᱟᱨ ᱤᱧ ᱢᱟ ᱡᱩᱞᱩᱯ ᱢᱟ ᱡᱩᱞᱩᱯ ᱞᱮᱫ ᱛᱟᱦᱮᱸᱫ, ᱟᱨᱦᱚᱸ ᱱᱚᱜᱼᱚᱭ ᱡᱷᱟᱹᱞ ᱮᱱ ᱛᱤᱧᱟ᱾ ᱟᱢ ᱨᱮᱵᱮᱱ ᱢᱮᱥᱮ, ᱤᱧ ᱟᱹᱰᱤ ᱡᱳᱨᱤᱧ ᱠᱩᱥᱤ ᱠᱟᱜ ᱢᱮᱧ ᱵᱟᱯᱞᱟᱜᱼᱟ᱾ ᱱᱟᱥᱮ ᱫᱚ ᱞᱟᱡᱟᱜ ᱢᱮᱥᱮ, ᱠᱩᱪᱤ ᱠᱩᱲᱤ ᱧᱮᱞ ᱠᱟᱛᱮᱢ ᱯᱚᱴᱟᱣᱤᱧ ᱠᱟᱱᱟ᱾ ᱱᱟᱥᱮ ᱞᱟᱡᱟᱣ ᱦᱚᱸ ᱵᱟᱢ ᱵᱩᱡᱷᱟᱹᱣᱮᱜᱼᱟ? ᱦᱮᱸ? ᱟᱢᱟᱜ ᱵᱚᱦᱚᱜ ᱫᱚ ᱵᱩᱫᱷᱤ ᱪᱩᱫᱷᱤ ᱦᱚᱸ ᱵᱟᱹᱱᱩᱜ ᱟᱱ ᱛᱟᱢᱟ? ᱦᱮᱸ? ᱯᱚᱠᱞᱚ ᱪᱚᱛᱚᱫ ᱫᱚ, ᱚᱠᱩᱨᱢᱤᱭᱟᱹ ᱫᱚ᱾ ᱠᱟᱹᱢᱤ ᱢᱟ ᱵᱟᱝ, ᱠᱟᱹᱢᱤ ᱠᱟᱡᱽ ᱠᱚᱢᱟ ᱵᱟᱢ ᱧᱟᱢᱮᱜᱼᱟ᱾ ᱦᱮᱡ ᱠᱟᱛᱮ ᱱᱚᱰᱮ ᱤᱧᱮ ᱯᱚᱴᱟᱣ ᱜᱚᱫᱤᱧ ᱠᱟᱱᱟ, ᱦᱟᱲᱟᱢ ᱫᱚᱨᱯᱚ ᱫᱚ᱾ ᱵᱟᱝᱟ, ᱵᱟᱝᱟ, ᱤᱧ ᱪᱤᱞᱤ ᱫᱚᱨᱯᱚ ᱦᱟᱲᱟᱢ? ᱦᱮᱸ, ᱟᱢ ᱫᱚᱨᱯᱚ ᱦᱟᱲᱟᱢ᱾ ᱵᱟᱝ, ᱤᱧ ᱪᱤᱞᱤ ᱫᱚᱨᱯᱚ ᱦᱟᱲᱟᱢ ᱞᱮᱠᱟ ᱧᱮᱞᱚᱜ ᱠᱟᱱᱟ? ᱦᱮᱸ, ᱦᱮᱸ, ᱫᱚᱨᱯᱚ ᱦᱟᱲᱟᱢ ᱟᱢ ᱫᱚ᱾ ᱫᱚᱨᱯᱚ ᱦᱟᱲᱟᱢᱮᱢ ᱢᱮᱛᱟᱹᱧᱟ? ᱵᱟᱝᱟ, ᱵᱟᱝᱟ, ᱤᱧ ᱫᱚ ᱪᱤᱞᱤ ᱫᱚᱨᱯᱚᱡ ᱞᱮᱠᱟᱢ ᱧᱮᱞ ᱠᱤᱫᱤᱧᱟ? ᱫᱚᱨᱯᱚ ᱦᱟᱲᱟᱢᱮᱢ ᱢᱮᱛᱟᱹᱧᱟ? ᱦᱳᱭ, ᱟᱢ ᱜᱮ ᱫᱚᱨᱯᱚ ᱦᱟᱲᱟᱢ, ᱟᱢ ᱜᱮ ᱫᱚᱨᱯᱚ᱾ ᱪᱮᱫ ᱫᱚᱨᱯᱚ ᱦᱟᱲᱟᱢ? ᱤᱧ ᱫᱚᱨᱯᱚ ᱦᱟᱲᱟᱢ ᱞᱮᱠᱟ ᱧᱮᱞ ᱠᱤᱫᱤᱧᱟ? ᱤᱧ ᱫᱚᱨᱯᱚ ᱦᱟᱲᱟᱢᱮᱢ ᱢᱮᱛᱟᱫᱤᱧᱟ? ᱦᱳᱭ, ᱟᱢ ᱜᱤᱧ ᱢᱮᱛᱟᱫ ᱢᱮᱭᱟ ᱫᱚᱨᱯᱚ ᱦᱟᱲᱟᱢ᱾ ᱵᱮᱥ ᱴᱷᱤᱠ ᱧᱮᱞ ᱠᱟᱛᱮ ᱢᱮᱱ ᱢᱮᱥᱮ, ᱤᱧ ᱫᱚᱨᱯᱚ ᱦᱟᱲᱟᱢᱮᱢ ᱢᱮᱛᱟᱫᱤᱧᱟ? ᱦᱚᱸ, ᱦᱚᱸ, ᱟᱢ ᱜᱮ ᱵᱮᱥ ᱴᱷᱤᱠ ᱧᱮᱞ ᱠᱟᱛᱮᱧ ᱞᱟᱹᱭ ᱠᱟᱜᱼᱟ᱾ ᱟᱢ ᱜᱮ ᱫᱚᱨᱯᱚ ᱦᱟᱲᱟᱢ, ᱫᱚᱨᱯᱚ ᱦᱟᱲᱟᱢ, ᱫᱚᱨᱯᱚ ᱦᱟᱲᱟᱢ᱾ ᱟᱞᱚᱢ ᱠᱩᱞᱤ ᱵᱟᱲᱟᱧᱟ, ᱢᱮᱛᱟᱢ᱾ ᱫᱚᱨᱯᱚ ᱦᱟᱲᱟᱢᱮ ᱢᱮᱛᱟᱫᱤᱧᱟ? ᱤᱧ ᱪᱤᱞᱤ ᱫᱚᱨᱯᱚ ᱞᱮᱠᱟᱧ ᱧᱮᱞᱚᱜ ᱠᱟᱱᱟ ᱵᱟ? ᱦᱮᱸ? ᱫᱚᱨᱯᱚ ᱦᱟᱲᱟᱢ, ᱫᱚᱨᱯᱚ ᱦᱟᱲᱟᱢᱮ ᱢᱮᱛᱟᱫᱤᱧ ᱫᱚ᱾ ᱮᱭᱟ ᱜᱟᱱᱰᱟᱨ᱾ ᱦᱚᱸ᱾ ᱮ, ᱪᱮᱫ ᱭᱟᱢ ᱫᱚᱨᱯᱚ ᱫᱚᱨᱯᱚᱜ ᱠᱟᱱᱟ? ᱪᱤᱞᱤ ᱫᱚᱨᱯᱚ ᱦᱟᱲᱟᱢᱮ ᱚᱠᱟ ᱫᱟᱞ ᱠᱮᱫ ᱢᱮᱭᱟᱭ ᱥᱮ ᱪᱮᱫ? ᱭᱟ, ᱵᱟᱝᱟ᱾ ᱟᱫᱚ? ᱞᱟᱹᱴᱤᱡ ᱥᱮ ᱫᱚᱨᱯᱚ ᱦᱟᱲᱟᱢᱮ ᱢᱮᱛᱟᱫᱤᱧᱟ᱾ ᱩᱱᱤ ᱞᱟᱹᱴᱤᱡ? ᱦᱳᱭ᱾ ᱭᱟ, ᱩᱱᱤ ᱟᱵᱚ ᱠᱞᱟᱥ ᱞᱟᱹᱴᱤᱡ? ᱦᱳᱭ ᱭᱟ᱾ ᱮᱭ, ᱮᱭ᱾ ᱞᱟᱹᱴᱤᱡ ᱮ ᱢᱮᱛᱟᱜ ᱢᱮ᱾ ᱞᱟᱸᱫᱟ ᱦᱟᱹᱧ ᱠᱟᱱ ᱫᱚ᱾ ᱞᱟᱹᱴᱤᱡ ᱵᱟ, ᱞᱟᱹᱴᱤᱡ᱾ ᱦᱳᱭ᱾ ᱭᱟ, ᱞᱟᱹᱴᱤᱡ ᱫᱚ ᱛᱤᱥ ᱫᱤᱱ ᱠᱷᱚᱱ ᱤᱧᱤᱧ ᱢᱮᱛᱟᱭ ᱠᱟᱱᱟ, ᱤᱧ ᱴᱷᱮᱡ ᱡᱟᱶᱟᱭᱚᱜ ᱢᱮ, ᱵᱩᱡᱷᱟᱹᱣ? ᱥᱟᱲᱟ ᱨᱮᱵᱮᱱ ᱜᱮ ᱵᱟᱭ ᱨᱮᱵᱮᱱ ᱠᱟᱱᱟ᱾ ᱭᱟ, ᱤᱧ ᱛᱮᱦᱮᱧᱤᱧ ᱪᱟᱞᱟᱣ ᱞᱮᱱ ᱛᱟᱦᱮᱸᱫ, ᱵᱩᱡᱷᱟᱹᱣ? ᱦᱮᱸ᱾ ᱭᱟ, ᱤᱧ ᱦᱚᱸᱧ ᱯᱨᱚᱯᱳᱡᱮ ᱠᱟᱱ ᱛᱟᱦᱮᱸᱫ᱾ ᱟᱪᱪᱷᱟ᱾ ᱯᱨᱚᱯᱳᱡᱽ ᱫᱚ ᱤᱧ ᱦᱚᱸᱧ ᱢᱮᱛᱟᱭ ᱠᱟᱱᱟ, ᱦᱮᱸ᱾ ᱠᱩᱥᱤ ᱠᱟᱜ ᱢᱮᱧ, ᱵᱟᱯᱞᱟᱜ ᱟᱹᱧ᱾ ᱟᱪᱪᱷᱟ᱾ ᱵᱩᱡᱷᱟᱹᱣ? ᱦᱮᱸ᱾ ᱭᱟ, ᱫᱚᱨᱯᱚ ᱦᱟᱲᱟᱢᱮ ᱢᱮᱛᱟᱫᱤᱧ ᱛᱟᱦᱮᱸᱫ, ᱢᱮᱱᱟ, ᱜᱚᱴᱟᱢ ᱫᱟᱹᱲᱦᱤᱭᱟᱹ ᱠᱟᱱᱟ, ᱞᱟᱡᱟᱣ ᱫᱚ ᱵᱟᱢ ᱵᱩᱡᱷᱟᱹᱣ ᱮᱫᱟ? ᱭᱟ, ᱥᱟᱹᱨᱤᱜᱮ ᱤᱧ ᱫᱚᱨᱯᱚ ᱞᱮᱠᱟ ᱧᱮᱞᱚᱜ ᱠᱟᱱᱟ, ᱦᱟᱲᱟᱢ ᱞᱮᱠᱟ ᱧᱮᱞᱚᱜ ᱠᱟᱱᱟ᱾ ᱭᱟ, ᱟᱞᱚᱢ ᱞᱟᱸᱫᱟ ᱦᱟᱹᱧᱟ ᱥᱮ᱾ ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱦᱚᱸ᱾ ᱟᱸᱡᱚᱢ ᱢᱮ᱾ ᱦᱚᱸ᱾ ᱭᱟ, ᱥᱟᱹᱨᱤᱜᱮ ᱵᱚᱸᱜᱟ ᱠᱩᱲᱤ ᱞᱮᱠᱟᱭ ᱧᱮᱞᱚᱜᱼᱟᱭ ᱵᱟᱭᱟ᱾ ᱤᱧ ᱪᱮᱫ ᱥᱟᱹᱨᱤ ᱠᱟᱛᱷᱟᱧ ᱞᱟᱹᱭᱟ? ᱪᱤᱠᱟᱹ ᱛᱮᱠᱚ ᱡᱚᱱᱢᱚ ᱠᱮᱫᱮᱭᱟ ᱭᱟ ᱩᱱ ᱪᱚᱨᱚᱠᱤᱡ ᱫᱚ? ᱪᱮ ᱦᱮᱸ ᱪᱚᱝ ᱵᱟᱵᱟ, ᱟᱡ ᱟᱭᱳ ᱛᱟᱨ ᱪᱮᱫ ᱡᱚᱢ ᱠᱟᱛᱮ ᱡᱚᱱᱢᱚ ᱠᱮᱫᱮᱭᱟ? ᱢᱟᱥᱮ? ᱦᱮᱸ᱾ ᱭᱟ, ᱚᱱᱟ ᱪᱮᱫ ᱪᱚᱝ ᱮᱴᱟᱜ ᱫᱤᱱ ᱨᱮ, ᱚᱱᱟ ᱨᱚᱵᱤᱵᱟᱨ ᱫᱤᱱ ᱨᱮᱠᱚ ᱡᱚᱱᱢᱚ ᱠᱮᱫᱮᱭᱟ᱾ ᱢᱟᱱᱮ ᱤᱱᱟᱹ ᱫᱤᱱ ᱨᱮ ᱪᱚᱴ ᱪᱟᱸᱫᱚ ᱯᱟᱞᱮ ᱯᱷᱟᱸᱠᱟᱭ ᱛᱟᱦᱮᱸ ᱠᱟᱱᱟ ᱵᱟᱭᱟ᱾ ᱜᱚᱲᱦᱚᱱ ᱡᱚᱠᱷᱟ ᱥᱮ ᱡᱟᱹᱯᱤᱫ ᱦᱤᱲᱤᱧ ᱠᱮᱫ, ᱚᱱᱟ ᱠᱷᱟᱹᱛᱤᱨ ᱚᱱᱠᱟᱭ ᱵᱮᱱᱟᱣ ᱜᱚᱫ ᱠᱟᱫᱮᱭᱟ ᱵᱟᱭᱟ᱾ ᱪᱚᱨᱚᱠ ᱨᱮ᱾ ᱥᱮ ᱵᱟᱝᱟ? ᱡᱟᱦᱟᱸ ᱠᱟᱱ ᱜᱮ, ᱚᱱᱟ ᱠᱷᱟᱹᱛᱤᱨ ᱤᱧᱤᱧ ᱪᱷᱩᱴᱟᱹᱣ ᱞᱮᱱᱟ, ᱢᱟᱱᱟ ᱜᱚᱫ ᱠᱟᱹᱫᱤᱧᱟᱭ, ᱟᱢ ᱦᱚᱸᱢ ᱪᱷᱩᱴᱟᱹᱣ ᱟᱠᱟᱱᱟ᱾ ᱡᱟᱦᱟᱸ ᱠᱟᱱ ᱜᱮ, ᱚᱠᱚᱭ ᱯᱟᱲᱟᱜᱼᱟᱭ ᱩᱱᱤ ᱦᱩᱭᱩᱜᱼᱟᱭ, ᱵᱩᱡᱷᱟᱹᱣ? ᱚᱱᱟ ᱫᱚ ᱨᱟᱹᱜᱤ ᱟᱹᱲᱤᱥ ᱫᱚ ᱵᱟᱝ᱾ ᱟᱹᱰᱤ ᱵᱷᱟᱜᱽᱭᱚ ᱡᱟᱦᱟᱸᱭᱟᱜ ᱛᱟᱦᱮᱱᱟ ᱥᱮ᱾ ᱚᱱᱟ ᱨᱮᱫᱚ ᱨᱟᱹᱜᱤ ᱟᱹᱲᱤᱥ ᱫᱚ ᱵᱟᱝ, ᱢᱤᱫᱴᱮᱱ ᱞᱟᱝ ᱠᱟᱹᱢᱤᱭᱟ᱾ ᱪᱮᱫ? ᱦᱮᱸ᱾ ᱪᱮᱫ ᱢᱟᱥᱮ? ᱟᱠᱚ ᱟᱹᱛᱩ ᱨᱮᱜᱮ ᱢᱤᱫᱴᱟᱝ ᱤᱧ ᱟᱸᱡᱚᱢ ᱵᱟᱲᱟ ᱠᱟᱜᱼᱟ, ᱢᱤᱫᱴᱟᱝ ᱵᱩᱰᱷᱤ ᱪᱮᱛᱟ ᱟᱹᱰᱤ ᱠᱚᱰᱟ ᱨᱟᱱᱮ ᱮᱢᱚᱜ ᱠᱟᱱᱟ᱾ ᱢᱟᱱᱮ ᱩᱱᱤ ᱫᱚ ᱡᱚᱢ ᱨᱟᱱ ᱫᱚ ᱵᱟᱭ ᱮᱢᱚᱜ ᱠᱟᱱᱟ, ᱡᱮ ᱢᱩᱦᱱᱤ ᱨᱟᱱ᱾ ᱟᱫᱚ? ᱩᱱᱤ ᱫᱚ ᱛᱤᱨᱯᱤ ᱞᱮᱠᱟ ᱪᱮᱫ ᱜᱩᱸᱰᱟᱹ ᱠᱚᱛᱮ ᱮᱢᱚᱜ ᱟᱭ ᱢᱟᱱᱛᱟᱨ ᱟᱛᱮᱫ᱾ ᱦᱚᱸ᱾ ᱢᱟᱱᱮ ᱡᱩᱫᱤ ᱟᱞᱟᱝ ᱛᱤᱨᱯᱤᱭᱟᱞᱟᱝ ᱩᱱᱤ ᱤᱭᱟᱹ ᱞᱟᱹᱴᱤᱡ᱾ ᱞᱟᱹᱴᱤᱡ, ᱦᱚᱸ, ᱦᱚᱸ᱾ ᱯᱩᱨᱟᱹᱭ ᱨᱮᱵᱮᱱ ᱩᱛᱟᱹᱨᱚᱜ ᱟᱭ ᱵᱩᱡᱷᱟᱹᱣ᱾ ᱢᱟᱱᱮ ᱵᱟᱱᱟ ᱦᱚᱲ ᱱᱚᱝᱠᱟ ᱥᱟᱵ ᱠᱟᱛᱮ ᱞᱟᱝ ᱛᱤᱨᱯᱤᱭᱟᱭᱟ᱾ ᱛᱤᱨᱯᱤᱭᱟᱭᱟ ᱱᱚᱝᱠᱟ, ᱯᱩᱨᱟᱹ ᱱᱚᱝᱠᱟ᱾ ᱦᱮᱸ᱾ ᱤᱱᱟᱹ ᱠᱷᱟᱱ ᱫᱚ ᱩᱱᱤ ᱱᱤᱦᱟᱹᱛ ᱚᱠᱚᱭ ᱛᱟᱨ ᱦᱟᱸᱜ ᱠᱩᱥᱤᱭᱟᱭᱟ, ᱵᱟᱱᱟ ᱦᱚᱲ ᱴᱷᱮᱡ ᱢᱟ ᱵᱟᱭ ᱪᱟᱞᱟᱜᱼᱟ᱾ ᱦᱚᱸ, ᱦᱚᱸ᱾ ᱤᱱᱟᱹ ᱯᱚᱨᱮ ᱦᱟᱸᱜ ᱡᱟᱦᱟᱸᱭ ᱴᱷᱮᱱᱮ ᱪᱟᱞᱟᱜᱼᱟᱭ, ᱩᱱᱤ ᱵᱟᱯᱞᱟᱜᱼᱟᱭ᱾ ᱵᱩᱡᱷᱟᱹᱣ? ᱭᱟ, ᱵᱟᱠᱷᱟᱱ ᱤᱧ ᱴᱷᱮᱱ ᱭᱟ᱾ ᱭᱟ, ᱚᱱᱟ ᱫᱚ ᱟᱡ ᱮ ᱞᱟᱹᱭ ᱫᱟᱲᱮᱭᱟᱜᱼᱟᱭ ᱥᱮ, ᱟᱡ ᱮ ᱞᱟᱹᱭᱟ ᱚᱠᱚᱭᱟᱜ ᱵᱟᱠᱷᱟᱱ᱾ ᱨᱟᱱ ᱡᱟᱹᱥᱛᱤ ᱠᱟᱹᱢᱤᱭᱮᱫᱼᱟ᱾ ᱵᱩᱡᱷᱟᱹᱣ? ᱦᱚᱸ, ᱦᱚᱸ, ᱵᱟᱱᱟ ᱦᱚᱲ ᱜᱮᱞᱟᱝ ᱪᱟᱞᱟᱜᱼᱟ᱾ ᱪᱮᱫ ᱮᱢ ᱞᱟᱹᱭᱮᱜᱼᱟ? ᱪᱮᱫ ᱮᱢ ᱞᱟᱹᱭᱮᱜᱼᱟ? ᱞᱟᱹᱭ ᱢᱮ, ᱨᱮᱵᱮᱱ ᱠᱟᱱᱟᱢ? ᱤᱧᱤᱡ ᱮ ᱦᱩᱭᱩᱜ ᱠᱷᱟᱱ ᱟᱢ ᱟᱞᱚᱢ ᱟᱹᱲᱤᱥᱚᱜᱼᱟ, ᱟᱢᱤᱡ ᱮ ᱦᱩᱭᱩᱜ ᱠᱷᱟᱱ ᱤᱧ ᱵᱟᱹᱧ ᱟᱹᱲᱤᱥᱚᱜᱼᱟ᱾ ᱥᱟᱹᱨᱤ? ᱦᱮᱸ᱾ ᱦᱚᱸ, ᱴᱷᱤᱠ ᱜᱮᱭᱟ, ᱪᱟᱞᱟᱜ ᱟᱞᱟᱝ᱾ ᱴᱷᱤᱠ ᱜᱮᱭᱟ, ᱦᱮᱸ? ᱦᱚᱸ᱾ ᱴᱷᱤᱠ ᱜᱮᱭᱟ᱾ ᱦᱚᱸ᱾ ᱛᱮᱦᱮᱧ ᱫᱚ ᱵᱟᱞᱟᱝ ᱥᱮᱱᱚᱜᱼᱟ, ᱜᱟᱯᱟ ᱠᱚᱥᱮᱫ ᱞᱟᱝ ᱥᱮᱱᱚᱜᱼᱟ᱾ ᱜᱟᱯᱟ ᱞᱟᱝ ᱪᱟᱞᱟᱜᱼᱟ, ᱦᱮᱸ? ᱜᱟᱯᱟ ᱞᱟᱝ ᱥᱮᱱᱚᱜᱼᱟ ᱩᱱᱤ ᱵᱩᱰᱷᱤ ᱴᱷᱮᱡ᱾ ᱵᱩᱰᱷᱤ ᱴᱷᱮᱱ᱾ ᱦᱩᱭᱱᱟ? ᱦᱚᱸ, ᱴᱷᱤᱠ ᱜᱮᱭᱟ᱾ ᱪᱚᱞᱚ᱾ ᱪᱚᱞᱚ, ᱪᱚᱞᱚ, ᱪᱚᱞᱚ᱾ ᱵᱟᱹᱞᱤᱧ ᱡᱚᱱᱢᱚ ᱟᱠᱟᱱᱟ᱾ ᱞᱟᱛᱟᱨ ᱠᱷᱚᱱ ᱫᱚ ᱵᱟᱹᱵᱤᱱ ᱡᱚᱱᱢᱚ ᱟᱠᱟᱱᱟ? ᱵᱟᱹᱞᱤᱧ ᱫᱚ ᱵᱟᱹᱞᱤᱧ ᱡᱟᱱᱟᱢ ᱟᱠᱟᱱᱟ, ᱡᱟᱱᱟᱢ ᱫᱚ᱾ ᱟᱫᱚ ᱚᱠᱟ ᱠᱷᱚᱱ ᱵᱤᱱ ᱦᱮᱡ ᱮᱱᱟ ᱴᱟᱴᱠᱟ ᱜᱮ ᱱᱚᱰᱮ ᱵᱤᱱ ᱛᱟᱦᱮᱸ ᱠᱟᱱᱟ? ᱜᱩᱨᱩ ᱟᱭᱳ, ᱟᱹᱞᱤᱧ ᱫᱚ ᱮᱴᱠᱮᱴᱚᱬᱮ ᱠᱷᱟᱹᱛᱤᱨ ᱞᱤᱧ ᱦᱮᱡ ᱟᱠᱟᱱᱟ᱾ ᱮᱴᱠᱮᱴᱚᱬᱮ? ᱦᱳᱭ᱾ ᱪᱮᱫ ᱮᱴᱠᱮᱴᱚᱬᱮ? ᱠᱟᱛᱷᱟ ᱫᱚ ᱦᱩᱭᱩᱜ ᱠᱟᱱᱟ, ᱟᱹᱞᱤᱧᱟᱜ ᱮᱴᱠᱮᱴᱚᱬᱮ ᱫᱚ, ᱢᱟᱱᱮ, ᱟᱹᱰᱤ ᱡᱳᱨ ᱢᱤᱫᱴᱟᱝ ᱠᱩᱲᱤ ᱫᱟᱜᱮᱫ ᱞᱤᱧᱟᱭ᱾ ᱟᱹᱵᱤᱱᱟᱜ ᱫᱟᱜ ᱠᱮᱫ ᱵᱮᱱᱟ? ᱪᱮᱫ ᱠᱷᱟᱹᱛᱤᱨ? ᱟᱫᱚ ᱵᱟᱭ ᱠᱩᱥᱤᱭᱟᱞᱤᱧ ᱠᱟᱱᱟ᱾ ᱛᱚᱵᱮ ᱢᱟᱱᱛᱟᱨ ᱠᱟᱛᱮ ᱟᱹᱵᱤᱱ, ᱟᱹᱞᱤᱧ ᱠᱟᱹᱴᱤᱡ ᱚᱱᱟ ᱢᱟᱱᱛᱟᱨ ᱛᱚᱨᱮ ᱮᱢᱟᱞᱤᱧ ᱵᱤᱱ, ᱵᱩᱡᱷᱟᱹᱣ? ᱟᱫᱚ ᱤᱱᱟᱹ ᱠᱷᱟᱡ ᱡᱮᱢᱚᱱ ᱩᱱᱤ ᱟᱹᱞᱤᱧ ᱴᱷᱮᱱᱮ ᱯᱚᱴᱟᱣ ᱩᱛᱟᱹᱨᱚᱜ ᱢᱟ᱾ ᱱᱚᱣᱟ ᱛᱚᱨᱚᱡ, ᱱᱚᱣᱟ ᱛᱚᱨᱚᱡ ᱡᱟᱦᱟᱸᱭ ᱤᱫᱤᱭᱟ, ᱩᱱᱤᱭᱟᱜ ᱡᱷᱚᱛᱚᱣᱟᱜ ᱴᱷᱤᱠ ᱴᱷᱤᱠ ᱜᱮ ᱦᱩᱭᱩᱜ ᱛᱟᱭᱟ᱾ ᱯᱩᱨᱟᱹ ᱡᱷᱚᱛᱚᱣᱟᱜ? ᱡᱷᱚᱛᱚᱣᱟᱜ᱾ ᱱᱚᱣᱟ ᱫᱚ ᱟᱹᱰᱤ ᱥᱚᱠᱛᱤ, ᱢᱟᱱᱮ ᱟᱹᱰᱤ ᱜᱟᱱ ᱥᱚᱠᱛᱤ ᱢᱮᱱᱟᱜᱼᱟ ᱱᱚᱣᱟ ᱨᱮ᱾ ᱯᱩᱨᱟᱹ ᱠᱷᱩᱵ ᱰᱷᱮᱨ ᱥᱚᱠᱛᱤ ᱥᱮ? ᱟᱪᱪᱷᱟ᱾ ᱟᱹᱵᱤᱱ ᱱᱚᱣᱟ ᱵᱤᱱ ᱡᱚᱴᱮᱫ ᱠᱮᱜᱼᱟ, ᱚᱱᱟ ᱛᱮᱜᱮ ᱯᱩᱨᱟᱹ ᱵᱤᱱ ᱯᱚᱵᱤᱛᱨᱚᱭᱮᱱᱟ᱾ ᱚ ᱦᱚᱸ, ᱡᱚᱴᱮᱫ ᱛᱮᱜᱮ? ᱟᱨ ᱵᱟᱭ ᱪᱮᱛᱟᱱ᱾ ᱱᱚᱜᱼᱚᱭ ᱡᱟᱦᱟᱸ ᱪᱟᱯᱟᱫ ᱠᱟᱛᱷᱟ, ᱦᱮᱸ, ᱦᱮᱸ᱾ ᱚᱱᱟ ᱪᱟᱯᱟᱫ ᱨᱮ ᱡᱟᱦᱟᱸᱭ ᱚᱸᱰᱮ ᱠᱷᱚᱱᱮ ᱵᱷᱩᱜᱟᱹᱜ ᱨᱟᱠᱟᱵᱼᱟ ᱥᱮ, ᱦᱮᱸ᱾ ᱩᱱᱤ ᱫᱚ ᱟᱹᱰᱤ ᱜᱟᱱ, ᱢᱟᱱᱮ, ᱡᱟᱦᱟᱱᱟᱜ ᱮ ᱞᱟᱹᱭᱟ, ᱚᱱᱟ ᱜᱮ ᱦᱩᱭᱩᱜ ᱛᱟᱭᱟ᱾ ᱚᱱᱟ ᱜᱮ ᱦᱩᱭᱩᱜᱼᱟ᱾ ᱟᱨ ᱵᱟᱭ ᱪᱮᱛᱟᱱ᱾ ᱛᱟᱦᱞᱮ ᱤᱧ ᱞᱟᱹᱭᱮᱫ ᱛᱟᱦᱮᱸᱜᱼᱟ ᱥᱮ, ᱡᱚᱛᱚᱱᱟᱜ ᱱᱤᱭᱟᱹ ᱯᱚᱨᱮ ᱫᱚ ᱠᱟᱹᱢᱤ ᱜᱟᱱᱚᱜ ᱛᱟᱹᱞᱤᱧᱟ ᱥᱮ? ᱜᱟᱱᱚᱜ ᱛᱟᱵᱤᱱᱟ, ᱟᱨ ᱡᱟᱦᱟᱱᱟᱜ ᱠᱚᱧ ᱞᱟᱹᱭᱟ, ᱚᱱᱟ ᱠᱚ ᱮᱢ ᱦᱩᱭᱩᱜ ᱛᱟᱵᱤᱱᱟ᱾ ᱦᱚᱸ, ᱱᱤᱭᱟᱹ ᱜᱮ᱾ ᱮᱢᱟᱞᱤᱧ ᱜᱩᱨᱩ ᱟᱭᱳ᱾ ᱠᱟᱹᱢᱤ ᱛᱮᱫ ᱦᱩᱭ ᱞᱮᱱ ᱛᱟᱹᱞᱤᱧ ᱜᱮ, ᱫᱮ, ᱮᱢᱟᱞᱤᱧ᱾ ᱢᱟᱱᱛᱟᱨ ᱤᱭᱟᱹ ᱮᱢᱟᱞᱤᱧ ᱵᱤᱱ᱾ ᱦᱳᱭ᱾ ᱴᱷᱤᱠ ᱜᱮᱭᱟ ᱛᱚᱵᱮ, ᱱᱚᱣᱟ ᱥᱟᱠᱟᱢ ᱨᱮ᱾ ᱥᱟᱠᱟᱢ ᱨᱮ᱾ ᱟᱫᱚ ᱠᱟᱹᱴᱤᱡ ᱛᱟᱞᱟᱝ ᱠᱷᱟᱱ ᱜᱮ ᱠᱟᱹᱢᱤᱭᱟ᱾ ᱟᱞᱚᱢ ᱫᱮᱠᱷᱟᱣᱟ, ᱥᱟᱠᱟᱢ ᱨᱮ ᱮᱢᱟ᱾ ᱪᱮᱫ ᱞᱤᱧ, ᱱᱚᱣᱟ ᱫᱚ ᱚᱠᱟ ᱥᱮᱫ ᱤᱭᱟᱹ, ᱫᱚᱛᱚ ᱨᱮᱞᱤᱧ ᱜᱟᱥᱟᱣᱟ ᱥᱮ ᱩᱵ ᱨᱮᱞᱤᱧ ᱵᱮᱫᱷᱟᱣᱟ? ᱱᱚᱣᱟ ᱫᱚ ᱚᱱᱟ ᱩᱵ ᱢᱩᱪᱟᱹᱫ ᱥᱮᱱ ᱨᱮ᱾ ᱩᱵ ᱢᱩᱪᱟᱹᱫ ᱥᱮᱱ᱾ ᱚᱱᱟ ᱡᱟᱸᱜᱟ ᱠᱚᱜᱼᱟ ᱡᱟᱦᱟᱸ ᱥᱮᱫ ᱨᱮ, ᱚᱱᱛᱮ ᱨᱮ ᱢᱤᱫ ᱴᱤᱰᱟᱹᱜ ᱮᱢ ᱦᱩᱭ ᱟᱵᱤᱱᱟ᱾ ᱡᱟᱦᱟᱸ ᱨᱮ ᱪᱟᱝᱲᱟ ᱠᱚ ᱛᱟᱭ ᱩᱵ᱾ ᱩᱵ ᱢᱩᱪᱟᱹᱫ ᱨᱮ ᱪᱟᱝᱲᱟ ᱠᱚᱜᱼᱟ᱾ ᱚᱠᱟ ᱴᱷᱮᱡ ᱮ ᱪᱟᱝᱲᱟ? ᱭᱟ, ᱚᱦᱚᱸ᱾ ᱵᱟᱢ ᱴᱷᱤᱠᱟᱹᱭᱟ? ᱵᱟᱹᱧ ᱴᱷᱤᱠᱟᱹ ᱫᱟᱲᱮᱭᱟᱜ ᱠᱟᱱᱟ᱾ ᱪᱟᱨ ᱪᱷᱚᱠ ᱵᱟ, ᱪᱟᱨ ᱪᱷᱚᱠ᱾ ᱦᱮᱸ? ᱪᱟᱨ ᱪᱷᱚᱠ, ᱪᱟᱨ ᱪᱷᱚᱠ ᱤᱧ ᱞᱟᱹᱭ ᱠᱮᱫ ᱛᱮ᱾ ᱟᱫᱚ ᱩᱵ ᱨᱮᱱᱟᱜ ᱪᱟᱨ ᱪᱷᱚᱠ ᱯᱟᱞᱮ? ᱵᱟᱝᱟ, ᱚᱱᱟ ᱫᱚ ᱵᱟᱨ ᱫᱷᱟᱨᱮ ᱪᱟᱝᱲᱟ ᱠᱚᱜᱼᱟ᱾ ᱚ ᱦᱚᱸ, ᱫᱩᱭ ᱪᱷᱚᱠ᱾ ᱟᱨ ᱫᱩᱭ ᱪᱷᱚᱠ, ᱫᱩᱭ ᱪᱷᱚᱠ᱾ ᱥᱚᱢᱟᱱ ᱵᱟᱵᱟ ᱜᱩᱨᱩ ᱥᱩᱠᱩ ᱥᱚᱢᱚᱭ ᱨᱚᱵᱮ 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 ᱯᱷᱩᱥ᱾ ᱱᱟ ᱥᱟᱵ ᱛᱟᱞᱟᱝ ᱢᱮ᱾ ᱦᱮᱸ᱾ ᱟᱨ ᱛᱚᱵᱮ ᱜᱩᱨᱩ ᱟᱭᱳ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱪᱟᱞᱟᱜ ᱠᱟᱱᱟᱞᱤᱧ᱾ ᱫᱩ ᱪᱟᱞᱟᱜ ᱵᱤᱱ᱾ ᱦᱚᱸ᱾ ᱡᱟᱦᱟᱸ ᱞᱮᱠᱟ ᱵᱤᱱ ᱪᱷᱟᱱ ᱞᱮᱱᱟ, ᱚᱱᱠᱟ ᱜᱮᱵᱤᱱ ᱪᱟᱞᱟᱜᱼᱟ ᱥᱮ ᱛᱟᱲᱟᱢ ᱠᱟᱛᱮ ᱵᱤᱱ ᱪᱟᱞᱟᱜᱼᱟ? ᱛᱟᱲᱟᱢ ᱟᱛᱮ᱾ ᱟᱨ ᱛᱟᱲᱟᱢ ᱠᱟᱛᱮ᱾ ᱛᱟᱲᱟᱢ ᱟᱛᱮ᱾ ᱪᱟᱞᱟᱜ᱾ ᱞᱟᱹᱴᱤᱡ᱾ ᱪᱮᱫ? ᱞᱟᱹᱴᱤᱡ, ᱞᱟᱹᱴᱤᱡ᱾ ᱞᱟᱹᱴᱤᱡ᱾ ᱪᱮᱫ? ᱦᱮᱸ? ᱪᱤᱠᱟᱹ ᱵᱟᱲᱟᱜ ᱠᱟᱱᱟ ᱵᱤᱱ? ᱪᱤᱠᱟᱹ ᱵᱟᱲᱟᱜ ᱠᱟᱱᱟᱞᱤᱧ ᱵᱟ? ᱦᱳᱭ᱾ ᱮᱱᱮ ᱦᱤᱞᱳᱜ ᱯᱟᱨᱟ ᱱᱩᱭ ᱪᱤᱞᱤ ᱦᱟᱲᱟᱢ ᱭᱟᱭ ᱢᱮᱛᱟᱜ ᱢᱮᱭᱟ, ᱦᱟᱹᱬᱩ ᱥᱮ ᱪᱤᱞᱤ ᱢᱮᱛᱟᱜ ᱢᱮᱭᱟ? ᱫᱚᱨᱯᱚ, ᱫᱚᱨᱯᱚ, ᱫᱚᱨᱯᱚ ᱦᱟᱲᱟᱢᱮ ᱢᱮᱛᱟ ᱫᱮᱭᱟ ᱵᱟ? ᱦᱳᱭ᱾ ᱟᱫᱚ ᱪᱮᱫ ᱪᱤᱠᱟᱹᱭᱮᱱ ᱛᱮ? ᱛᱤᱱᱟᱹᱜ ᱮ ᱨᱟᱜ ᱠᱮᱜᱼᱟᱭ ᱵᱟᱲᱟᱭᱟᱢ ᱪᱮ? ᱨᱟᱜ ᱠᱮᱜᱼᱟ? ᱟᱨ ᱛᱚᱵᱮ? ᱵᱷᱟᱹᱜᱤ ᱠᱟᱱᱟ ᱱᱩᱭ ᱫᱚᱨᱯᱚ ᱪᱚᱛᱚᱫ ᱫᱚ᱾ ᱚᱱᱟ ᱠᱷᱟᱹᱛᱤᱨ ᱩᱱᱤ ᱥᱠᱩᱞ ᱦᱚᱸ ᱵᱟᱭ ᱪᱟᱞᱟᱣ ᱞᱮᱱᱟ᱾ ᱤᱧ ᱫᱚ ᱥᱠᱩᱞ ᱦᱚᱸ ᱵᱟᱹᱧ, ᱫᱟᱠᱟ ᱦᱚᱸ ᱵᱟᱹᱧ ᱡᱚᱢᱮᱜᱼᱟ ᱤᱧ ᱫᱚ᱾ ᱫᱚᱨᱯᱚ ᱮᱢ ᱢᱮᱛᱟᱹᱧᱟ? ᱥᱟᱹᱨᱤ? ᱟᱨ ᱛᱚᱵᱮ? ᱵᱮᱥ ᱠᱟᱱᱟ᱾ ᱞᱚᱦᱚᱢᱚᱜ ᱢᱟᱭ ᱱᱩᱭ ᱫᱚ᱾ ᱤᱧ ᱢᱟ, ᱤᱧ ᱵᱩᱡᱷᱟᱹᱣ᱾ ᱤᱧ ᱡᱟᱹᱥᱛᱤ ᱫᱚ ᱵᱟᱹᱧ ᱟᱹᱲᱤᱥ ᱞᱮᱱᱟ᱾ ᱚᱱᱮᱢ ᱵᱟᱝᱟ ᱠᱮᱫ ᱠᱷᱟᱹᱛᱤᱨ ᱤᱧ ᱟᱹᱲᱤᱥ ᱮᱱᱟ ᱵᱩᱡᱷᱟᱹᱣ᱾ ᱟᱫᱚ ᱪᱮᱫ ᱪᱤᱠᱟᱹᱭᱮᱱᱟ? ᱥᱟᱹᱨᱤ ᱠᱟᱛᱷᱟ ᱜᱮᱛᱚᱧ ᱢᱮᱱ ᱟᱠᱟᱫ, ᱟᱫᱚ ᱪᱮᱫ ᱪᱤᱠᱟᱹᱭᱮᱱᱟ? ᱥᱟᱹᱨᱤ ᱠᱟᱛᱷᱟ ᱜᱮ ᱵᱟ᱾ ᱟᱫᱚ ᱛᱮᱦᱮᱧ ᱫᱚ ᱟᱹᱞᱤᱧ ᱵᱟᱱᱟ ᱦᱚᱲ ᱵᱷᱤᱛᱤᱨ ᱠᱷᱚᱱ ᱡᱟᱦᱟᱸᱭ ᱜᱮ ᱦᱩᱸ ᱟᱹᱞᱤᱧ᱾ ᱦᱩᱸ ᱵᱟ᱾ ᱤᱱ ᱦᱤᱞᱳᱜ ᱨᱮᱜᱤᱧ ᱞᱟᱹᱭ ᱠᱟᱜ ᱢᱮ ᱫᱚ᱾ ᱪᱮᱫ? ᱤᱧ ᱛᱮᱦᱮᱧ ᱫᱚ ᱵᱟᱱᱟ ᱦᱚᱲ ᱢᱮᱱᱟᱜ ᱞᱤᱧ᱾ ᱵᱟᱱᱟ ᱦᱚᱲ, ᱤᱧ ᱟᱭᱳ ᱞᱟᱹᱭ ᱠᱟᱜᱼᱟ, 10 ᱯᱟᱥ ᱞᱮᱠᱷᱟᱱ ᱟᱫᱚ ᱡᱟᱢᱟᱭ ᱢᱮ, ᱱᱤᱛᱚᱜ ᱫᱚ ᱵᱟᱝᱟ᱾ 10 ᱯᱟᱥ ᱵᱟ? ᱦᱳᱭ᱾ ᱰᱮᱨᱤᱜ ᱠᱟᱱᱟ᱾ ᱰᱮᱨᱤᱜ ᱠᱟᱱᱟ ᱟᱹᱰᱤ, ᱟᱨ ᱢᱤᱫ ᱥᱮᱨᱢᱟ ᱫᱚ᱾ ᱦᱮᱸ᱾ ᱤᱧ ᱢᱟ ᱪᱮᱛᱮᱧ ᱜᱩᱡᱩᱜᱼᱟ ᱤᱱᱟᱹᱜ ᱛᱮ᱾ ᱭᱟ, ᱤᱧ ᱵᱟᱲᱟᱭᱟᱢ? ᱦᱮᱸ? ᱤᱧ ᱚᱠᱟ ᱞᱮᱠᱟ ᱪᱚᱧ ᱵᱩᱡᱷᱟᱹᱣᱮᱫᱼᱟ ᱤᱧ ᱢᱟ, ᱵᱟᱲᱟᱭᱟᱢ? ᱟᱠᱟᱵ ᱥᱟᱠᱟᱵ, ᱟᱠᱟᱵ ᱟᱫᱚ ᱥᱟᱠᱟᱵ᱾ ᱠᱷᱟᱹᱞᱤ ᱤᱧ ᱢᱟ ᱪᱮᱫ ᱞᱮᱠᱟᱧ ᱵᱩᱡᱷᱟᱹᱣᱮᱫᱼᱟ ᱢᱟᱥᱮ? ᱥᱚᱨᱚᱜ ᱡᱟᱪᱷᱤᱱ ᱞᱟᱹᱰᱩ ᱠᱷᱟᱪᱷᱤᱱ, ᱥᱚᱨᱚᱜ ᱡᱟᱪᱷᱤᱱ ᱞᱟᱹᱰᱩ ᱠᱷᱟᱪᱷᱤᱱ᱾ ᱟᱹᱵᱤᱱ ᱫᱚ ᱞᱟᱹᱰᱩ ᱡᱚᱢ ᱵᱤᱱ᱾ ᱦᱮᱸ᱾ ᱢᱟ ᱛᱚᱵᱮ ᱤᱧ ᱫᱚᱧ ᱪᱟᱞᱟᱣ ᱞᱮᱱᱟ᱾ ᱟᱸᱡᱚᱢ ᱢᱮ, ᱟᱸᱡᱚᱢ ᱢᱮ᱾ ᱟᱸᱥ ᱢᱚᱱᱮ ᱯᱚᱫᱜᱟ ᱫᱷᱤᱨᱤ, ᱦᱟᱹᱠᱩ ᱦᱟᱹᱠᱩ ᱨᱚᱴᱮ᱾ ᱵᱩᱡᱷᱟᱹᱣ? ᱥᱮᱛᱟᱜ ᱠᱷᱚᱱ ᱟᱹᱞᱤᱧ ᱢᱟ ᱟᱢ ᱛᱟᱺᱜᱤ ᱨᱮ ᱢᱮᱱᱟᱜ ᱞᱤᱧᱟ᱾ ᱥᱩᱱᱩᱢᱮᱢ ᱚᱡᱚᱜ ᱠᱟᱜᱼᱟ ᱥᱮ ᱵᱟᱝᱟ? ᱥᱩᱱᱩᱢ ᱵᱟ? ᱦᱳᱭ᱾ ᱤᱧᱟᱹᱜ ᱵᱚᱦᱚᱜ ᱨᱮ? ᱦᱳᱭ᱾ ᱦᱮᱸ, ᱚᱡᱚᱜ ᱠᱟᱜ ᱜᱮ᱾ ᱪᱮᱫ ᱥᱩᱱᱩᱢᱮᱢ ᱚᱡᱚᱜ ᱠᱟᱜ ᱛᱮ? ᱟᱹᱰᱤ ᱪᱚᱨᱚᱠ ᱥᱚ ᱠᱟᱱᱟ᱾ ᱟᱹᱰᱤ ᱪᱚᱨᱚᱠ ᱥᱚ ᱠᱟᱱ ᱥᱚ ᱠᱟᱱᱟ? ᱵᱟᱯᱟ᱾ ᱟᱹᱰᱤ ᱪᱚᱨᱚᱠ ᱥᱚ ᱠᱟᱱᱟ ᱥᱮ? ᱚᱱᱟ ᱥᱩᱱᱩᱢ ᱨᱮᱱᱟᱜ ᱪᱟᱨ ᱪᱷᱚᱠ ᱫᱚ ᱚᱠᱟᱨᱮ ᱦᱮᱱᱟᱜ ᱛᱟᱢ ᱛᱮ? ᱥᱩᱱᱩᱢ ᱨᱮᱱᱟᱜ ᱥᱮ ᱦᱳᱭ, ᱦᱳᱭ᱾ ᱩᱵ ᱨᱮᱱᱟᱜ? ᱩᱵ ᱨᱮ, ᱩᱵ, ᱩᱵ, ᱩᱵ᱾ ᱪᱟᱨ ᱪᱷᱚᱠ? ᱦᱳᱭ᱾ ᱦᱳᱭ, ᱦᱳᱭ, ᱩᱵ᱾ ᱪᱟᱨ ᱪᱷᱚᱠ ᱨᱮ ᱟᱹᱰᱤ ᱪᱚᱨᱚᱠ᱾ ᱱᱚᱰᱮ ᱥᱤ ᱥᱮ ᱪᱤᱞᱤ ᱠᱟᱱᱟ? ᱥᱤ ᱥᱮ ᱪᱤᱞᱤ? ᱦᱮᱸ? ᱪᱮᱫ? ᱥᱤ ᱥᱮ ᱪᱤᱞᱤ ᱠᱟᱱᱟ ᱱᱚᱣᱟ? ᱦᱮᱸ ᱪᱚᱝ, ᱪᱤᱞᱤ ᱥᱤ ᱥᱮ? ᱮᱭᱟ, ᱜᱚᱴᱟ ᱞᱟᱝ ᱛᱤᱨᱯᱤᱭᱟᱭᱟ ᱵᱟᱭᱟ᱾ ᱥᱤ ᱥᱮ ᱪᱤᱞᱤ ᱱᱤᱱ? ᱦᱮᱸ, ᱦᱮᱸ ᱪᱚᱝ᱾ ᱦᱮᱸ? ᱧᱮᱞ ᱧᱟᱢᱮ ᱠᱟᱱᱟ ᱵᱤᱱ ᱥᱮ? ᱦᱮᱸ, ᱦᱮᱸ, ᱦᱮᱸ᱾ ᱱᱚᱰᱮ, ᱱᱚᱰᱮ, ᱱᱚᱰᱮ᱾ No, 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 no. ᱭᱟ, ᱤᱧ ᱢᱟ ᱵᱚᱛᱚᱨ ᱫᱷᱟᱨᱟ ᱜᱤᱧ ᱵᱩᱡᱷᱟᱹᱣᱮᱫᱼᱟ᱾ ᱭᱟ, ᱧᱮᱞᱮ ᱢᱮ, ᱟᱢ ᱵᱮᱥ ᱴᱷᱤᱠ ᱢᱮᱞᱚᱴ ᱵᱟᱲᱟᱭᱮᱫ ᱛᱮ᱾ ᱭᱟ, ᱨᱟᱯ ᱨᱟᱯᱟᱜ ᱠᱟᱱ ᱫᱚᱭ᱾ ᱪᱮᱫ ᱞᱟᱝ ᱪᱤᱠᱟᱹᱭᱟ ᱢᱟᱥᱮ? ᱦᱮᱸ, ᱭᱟ ᱢᱟᱭᱟ, ᱤᱭᱟᱹ ᱪᱟᱵᱟᱭᱮᱱ ᱫᱚᱭᱟ, ᱱᱩᱭ ᱢᱟ ᱯᱩᱨᱟᱹ ᱜᱚᱨᱚᱢ ᱪᱟᱵᱟᱭᱮᱱᱟ᱾ ᱟᱞᱚᱢ ᱠᱩᱥᱤᱜᱼᱟ, ᱧᱮᱞᱚᱜ ᱵᱟᱲᱟᱭᱮᱜᱼᱟ᱾ ᱫᱮᱞᱟ ᱥᱮ ᱦᱤᱡᱩᱜ ᱢᱮ᱾ ᱤᱧ ᱚᱠᱟ ᱞᱮᱠᱟ ᱪᱚᱧ ᱵᱩᱡᱷᱟᱹᱣᱮᱜᱼᱟ᱾ ᱤᱧ ᱫᱚ ᱟᱹᱵᱤᱱ ᱴᱷᱮᱱ ᱜᱤᱧ ᱡᱟᱶᱟᱭᱚᱜᱼᱟ᱾ ᱵᱮᱥ ᱜᱮ ᱵᱟᱹᱧ ᱵᱩᱡᱷᱟᱹᱣᱮᱜᱼᱟ᱾ ᱫᱮᱞᱟ ᱥᱮ᱾ ᱥᱳᱢᱵᱟᱨ, ᱢᱚᱝᱜᱚᱞ, ᱵᱩᱫᱷᱵᱟᱨ, ᱜᱩᱨᱩᱵᱟᱨ, ᱥᱩᱠᱨ, ᱥᱚᱱᱤ, ᱨᱚᱵᱤ᱾ ᱵᱟᱧᱪᱟᱣ ᱠᱟᱹᱞᱤᱧ ᱢᱮ, ᱵᱟᱧᱪᱟᱣ ᱠᱟᱹᱞᱤᱧ ᱢᱮ, ᱜᱩᱨᱩ ᱟᱭᱳ᱾ ᱤᱧ ᱠᱟᱡᱟᱠ ᱠᱟᱹᱴᱤᱡ ᱵᱩᱡᱷᱟᱹᱣ ᱧᱚᱜ ᱜᱮ᱾ ᱱᱩᱭ, ᱮ ᱜᱩᱨᱩ ᱟᱭᱳ᱾ ᱭᱳ, ᱭᱳ, ᱭᱳ᱾ ᱤᱧ ᱫᱚ ᱩᱱᱤ ᱜᱟᱱᱰᱟ ᱴᱷᱮᱱᱤᱧ ᱡᱟᱶᱟᱭᱚᱜᱼᱟ᱾ ᱪᱮᱫ ᱪᱟᱹᱞᱩ ᱟᱠᱟᱱᱟ, ᱦᱮᱸ? ᱟᱨ ᱟᱹᱵᱤᱱ ᱤᱧ ᱦᱚᱯᱚᱱ ᱮᱨᱟ ᱫᱚ ᱪᱮᱫᱟᱜ ᱠᱩᱫᱟᱹᱣ ᱟᱠᱟᱫ ᱵᱤᱱᱟ? ᱜᱩᱨᱩ ᱟᱭᱳ, ᱵᱩᱡᱷᱟᱹᱣ ᱪᱮ? ᱦᱮᱸ᱾ ᱚᱱᱮ ᱡᱮ ᱨᱟᱱ ᱮᱢᱟᱜ ᱞᱤᱧ ᱫᱚᱢ᱾ ᱦᱮᱸ᱾ ᱚᱱᱮ ᱡᱮ ᱚᱱᱟ ᱪᱮᱫ ᱪᱷᱚᱠ ᱭᱟ ᱚᱱᱟ ᱨᱮᱱᱟᱜ? ᱩᱵ, ᱵᱟᱨ ᱪᱷᱚᱠ᱾ ᱵᱟᱨ ᱪᱷᱚᱠ, ᱵᱟᱨ ᱪᱷᱚᱠ᱾ ᱵᱟᱨ ᱪᱷᱚᱠ ᱨᱮ ᱯᱩᱨᱟᱹ ᱞᱤᱧ ᱡᱚᱲ ᱫᱷᱟᱣ ᱟᱫᱮᱭᱟ ᱱᱩᱭ ᱜᱮ᱾ ᱤᱧ ᱫᱚ ᱱᱩᱭ ᱞᱮᱫᱽᱨᱟ ᱴᱷᱮᱱᱤᱧ ᱡᱟᱶᱟᱭᱚᱜᱼᱟ᱾ ᱵᱟᱝᱟ, ᱵᱟᱝᱟ, ᱩᱱᱤ ᱜᱟᱱᱰᱟ ᱴᱷᱮᱱᱤᱧ ᱡᱟᱶᱟᱭᱚᱜᱼᱟ᱾ ᱢᱟᱱᱮ ᱱᱩᱭ ᱜᱮ ᱟᱞᱮ ᱱᱚᱵᱚᱢ ᱠᱞᱟᱥ ᱨᱮ ᱚᱞᱚᱜ ᱠᱟᱱᱟ᱾ ᱚᱱᱟ ᱢᱟᱛᱚ ᱵᱟᱵᱤᱱ ᱞᱟᱹᱭᱟᱹᱧ ᱠᱟᱱᱟ, ᱦᱮᱸ? ᱞᱟᱹᱴᱤᱡ ᱧᱩᱛᱩᱢ ᱵᱤᱱ ᱞᱟᱹᱭᱟᱫ ᱞᱤᱧ ᱛᱟᱦᱮᱸᱫ᱾ ᱵᱟᱝᱟ, ᱧᱩᱛᱩᱢ ᱢᱟ ᱵᱟᱹᱞᱤᱧ ᱞᱟᱹᱭ ᱢᱟᱥᱮ, ᱢᱟᱥᱮ, ᱤᱧᱤᱡ ᱦᱚᱯᱚᱱ ᱮᱨᱟ ᱜᱮ ᱤᱧᱟᱹᱜ ᱨᱟᱱ ᱛᱮ ᱢᱩᱦᱱᱤ᱾ ᱱᱩᱭ ᱫᱚ ᱟᱹᱵᱤᱱᱤᱡ ᱦᱚᱯᱚᱱ ᱮᱨᱟ ᱜᱮ᱾ ᱟᱨ ᱵᱟᱪᱮᱛᱟ, ᱤᱧᱤᱡ ᱵᱟᱪᱮᱛᱟ᱾ ᱱᱩᱭ ᱜᱮ ᱪᱚᱨᱚᱠ ᱪᱤᱠᱟᱹᱲ ᱠᱩᱲᱤ ᱧᱮᱞ ᱧᱟᱢ ᱠᱮᱫᱮᱭᱟ ᱵᱮᱴᱟ᱾ ᱱᱩᱭ ᱢᱟ 10 ᱮ ᱯᱟᱥ ᱞᱮᱠᱷᱟᱱ ᱤᱧ ᱦᱚᱸ ᱵᱷᱟᱹᱜᱤ ᱚᱲᱟᱜ ᱨᱮᱧ ᱡᱟᱶᱟᱭ ᱠᱟᱱᱟ᱾ ᱟᱹᱵᱤᱱ ᱞᱮᱫᱽᱨᱟ᱾ ᱟᱫᱚ ᱨᱟᱱ ᱞᱤᱧ ᱮᱢ ᱦᱩᱭ ᱠᱟᱣᱫᱮᱭᱟ᱾ ᱤᱧ ᱫᱚ ᱟᱫᱚ 10 ᱠᱞᱟᱥ ᱯᱟᱥ ᱦᱟᱹᱨᱤᱡ ᱫᱚ ᱵᱟᱹᱧ ᱛᱟᱺᱜᱤᱭᱟ᱾ ᱤᱧ ᱫᱚ ᱛᱮᱦᱮᱧ ᱜᱤᱧ ᱡᱟᱶᱟᱭᱚᱜᱼᱟ᱾ ᱢᱟᱱᱛᱟᱨ ᱵᱤᱱ ᱩᱱᱤ, ᱛᱷᱤᱨ ᱵᱤᱱ᱾ ᱦᱩᱥ, ᱦᱩᱥ, ᱥᱟᱯᱟ᱾ ᱱᱤᱭᱟᱹ ᱛᱮᱜᱮ ᱜᱟᱱ ᱮᱱᱛᱮ᱾ ᱟᱨ ᱱᱚᱣᱟ ᱢᱟᱱᱛᱟᱨ ᱢᱟ ᱤᱧ ᱦᱚᱧ ᱪᱮᱫ ᱠᱮᱫ᱾ ᱪᱮᱫ ᱠᱮᱜᱼᱟᱢ? ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱥᱩᱠᱨᱵᱟᱨ, ᱥᱚᱱᱤᱵᱟᱨ᱾ ᱦᱳᱭ᱾ ᱵᱟᱨ ᱫᱷᱟᱣᱮᱢ ᱜᱟᱹᱥᱤᱡᱟ᱾ ᱦᱩᱥ ᱯᱷᱩᱥ᱾ ᱦᱩᱥ ᱯᱷᱩᱥ᱾ ᱪᱩᱯ ᱢᱮ, ᱚᱱᱠᱟ ᱠᱚᱫᱚ ᱵᱟᱝᱟ᱾ ᱟᱫᱚ? ᱚᱱᱟ ᱦᱤᱥᱟᱹᱵ ᱠᱟᱛᱮᱧ ᱞᱟᱹᱭᱮᱫᱼᱟ ᱤᱧ ᱫᱚ᱾ ᱢᱤᱫ ᱞᱟᱭᱤᱱ ᱛᱮ ᱞᱟᱹᱭ ᱦᱩᱭᱩᱜᱼᱟ᱾ ᱱᱚᱣᱟ ᱞᱟᱹᱜᱤᱫ ᱛᱤᱱᱟᱹᱜ ᱤᱧ ᱯᱨᱮᱠᱴᱤᱥ ᱠᱟᱜ ᱵᱟᱲᱟᱭ ᱵᱤᱱ? ᱢᱤᱫ ᱞᱟᱭᱤᱱ ᱛᱮ ᱞᱟᱹᱭ ᱦᱩᱭᱩᱜᱼᱟ᱾ ᱟᱨ ᱵᱟᱠᱷᱟᱱ ᱥᱟᱵ ᱠᱤᱱ ᱢᱮ ᱵᱤᱴᱤ᱾ ᱦᱮᱸ᱾ ᱱᱩᱠᱤᱱ ᱫᱚ ᱱᱚᱰᱮ ᱪᱮᱫ ᱠᱤᱱ ᱪᱤᱠᱟᱹᱭᱮᱫ ᱛᱮ? ᱪᱮᱫ ᱠᱤᱱ ᱪᱤᱠᱟᱹᱭᱟ? ᱦᱮᱸ? ᱤᱧ ᱴᱷᱮᱱ ᱠᱷᱚᱱ ᱨᱟᱱ ᱤᱫᱤ ᱠᱟᱛᱮ, ᱢᱩᱦᱱᱤ ᱨᱟᱱ, ᱟᱢ ᱠᱤᱱ ᱢᱩᱦᱱᱤ ᱞᱮᱫ ᱢᱮᱭᱟ᱾ ᱵᱷᱩᱞᱟᱹᱣ ᱦᱚᱪᱚ ᱞᱮᱫ ᱠᱤᱱ ᱛᱟᱦᱮᱸᱫ᱾ ᱢᱮᱞᱚᱜ ᱠᱟᱛᱮ, ᱟᱨ ᱵᱟᱪᱮᱛᱟ᱾ ᱡᱟᱶᱟᱭ ᱟᱢ ᱢᱮᱱᱛᱮᱢ ᱞᱟᱹᱭ ᱠᱮᱜᱼᱟ ᱯᱟᱨᱟ᱾ ᱱᱩᱠᱤᱱ ᱫᱚ ᱵᱟᱹᱧ ᱟᱲᱟᱜ ᱠᱤᱱᱟ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾